ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ, ᱳᱰᱤᱥᱟ ᱯᱚᱱᱚᱛ ᱵᱷᱚᱸᱡᱽ ᱫᱤᱥᱚᱢ᱾ ᱟᱹᱰᱤ ᱫᱩᱠ ᱨᱮᱱᱟᱜ ᱠᱟᱛᱷᱟ, ᱱᱤᱛᱚᱝ ᱦᱚᱲ ᱞᱮᱠᱷᱟ ᱮᱛᱚᱦᱚᱵᱚᱜ ᱞᱟᱹᱜᱤᱫ ᱛᱮ᱾ ᱟᱨ ᱱᱚᱣᱟ ᱦᱚᱲ ᱞᱮᱠᱷᱟ ᱨᱮ ᱟᱵᱚ ᱠᱚᱣᱟᱜ ᱦᱟᱞᱚᱛ ᱟᱹᱰᱤ ᱚᱵᱚᱥᱛᱟ ᱠᱟᱛᱮ ᱥᱚᱨᱠᱟᱨᱮ ᱟᱲᱟᱜ ᱠᱟᱵᱚᱱ ᱠᱟᱱᱟ, ᱚᱱᱟ ᱞᱮᱠᱟᱱ ᱢᱮᱥᱮᱡᱽ ᱧᱟᱢᱚᱜ ᱠᱟᱱᱟ᱾ ᱱᱤᱛᱚᱝ ᱡᱟᱦᱟᱸᱭ ᱦᱚᱲ ᱞᱮᱠᱷᱟ ᱞᱟᱹᱜᱤᱫ ᱛᱮ ᱡᱟᱦᱟᱸ ᱛᱤᱱᱟᱹᱜ ᱜᱮ ᱱᱩᱠᱩ ᱴᱤᱪᱟᱨ ᱠᱚ ᱮᱯᱚᱭᱮᱱᱴᱢᱮᱱᱴ ᱟᱠᱟᱫ ᱠᱚᱣᱟ ᱥᱮᱱᱥᱟᱥ ᱞᱟᱹᱜᱤᱫ ᱛᱮ, ᱩᱱᱠᱩ ᱴᱨᱮᱱᱤᱝ ᱮ ᱮᱢᱟ ᱠᱚ ᱠᱟᱱᱟ᱾ ᱟᱨ ᱚᱱᱟ ᱴᱨᱮᱱᱤᱝ ᱵᱚᱦᱤ ᱦᱩᱭᱩᱜ ᱠᱟᱱᱟ 57 ᱯᱨᱩᱥᱴᱟ ᱛᱟᱭ᱾ ᱚᱱᱟ ᱯᱨᱩᱥᱴᱟ ᱨᱮ ᱱᱚᱰᱮ ᱱᱚᱣᱟ ᱜᱮ ᱴᱷᱟᱹᱣᱠᱟᱹ ᱢᱮᱱᱟᱜᱼᱟ ᱡᱮ 3 ᱱᱚᱢᱵᱚᱨ ᱠᱳᱰ ᱨᱮ ᱩᱱᱠᱩ ᱫᱚ ᱞᱮᱠᱷᱟ ᱠᱚᱯᱮ ᱟᱨ ᱚᱞ ᱠᱚᱯᱮ᱾ ᱩᱱᱠᱩ ᱟᱹᱫᱤᱵᱟᱹᱥᱤ ᱫᱚ, ᱟᱹᱫᱤᱵᱟᱹᱥᱤ ᱦᱚᱨᱤᱡᱚᱱ, ST, SC, OBC ᱡᱟᱦᱟᱸ ᱵᱚᱱ ᱢᱮᱱᱮᱫᱼᱟ, ᱩᱱᱠᱩ ᱫᱚ 3 ᱱᱚᱢᱵᱚᱨ ᱠᱳᱰ ᱨᱮ ᱚᱞ ᱠᱚᱯᱮ᱾ ᱚᱸᱰᱮ ᱫᱚ ᱱᱚᱣᱟ ᱢᱮᱱᱟᱜᱼᱟ ᱡᱮ ᱟᱹᱫᱤᱵᱟᱹᱥᱤ ᱠᱚᱫᱚ ᱦᱤᱱᱫᱩ, ᱥᱤᱠᱷ ᱟᱨ ᱵᱳᱣᱫᱷᱚ ᱱᱚᱰᱮ ᱜᱮ ᱠᱚ ᱥᱟᱹᱢᱤᱞᱚᱜᱼᱟ, ᱟᱨ ᱮᱴᱟᱜ ᱫᱷᱚᱨᱚᱢ ᱨᱮᱫᱚ ᱟᱞᱚᱯᱮ ᱥᱟᱹᱢᱤᱞ ᱠᱚᱣᱟ ᱢᱮᱱᱛᱮ, ᱪᱮ ᱥᱟᱫᱷᱟᱨᱚᱱ ᱦᱚᱸ ᱵᱟᱝᱜᱮ ᱢᱮᱱᱛᱮ᱾ ᱮᱱᱠᱷᱟᱱ ᱟᱯᱮ ᱩᱭᱦᱟᱹᱨ ᱵᱤᱰᱟᱹᱣ ᱛᱟᱵᱚᱱ ᱢᱟ, ᱟᱵᱚᱣᱟᱜ ᱫᱷᱚᱨᱢᱚ ᱪᱮ ᱟᱹᱫᱤᱵᱟᱹᱥᱤ ᱪᱮ ᱚᱱᱟ ᱡᱚᱛᱚᱣᱟᱜ ᱢᱟᱞᱚᱴ ᱩᱛᱟᱹᱨᱚᱜᱼᱟ᱾ ᱢᱮᱱᱠᱷᱟᱱ ᱥᱚᱨᱠᱟᱨ ᱴᱷᱮᱱ ᱱᱚᱣᱟ ᱜᱮ ᱱᱮᱦᱚᱨ ᱛᱟᱦᱮᱱ ᱠᱟᱱᱟ, ᱛᱚ ᱮᱴᱟᱜ ᱫᱷᱚᱨᱚᱢ ᱫᱚ ᱪᱮᱫᱟᱜ ᱵᱟᱝᱜᱮ? ᱡᱩᱫᱤ ᱟᱹᱫᱤᱵᱟᱹᱥᱤ ᱡᱟᱦᱟᱸ ᱫᱷᱚᱨᱚᱢ ᱤᱫᱤ ᱥᱟᱱᱟᱭᱟ, ᱤᱫᱤᱭᱟᱭ ᱟᱯᱟᱱ ᱟᱹᱯᱤᱱ ᱫᱷᱚᱨᱚᱢ᱾ ᱡᱩᱫᱤ ᱟᱡᱟᱜ ᱫᱷᱚᱨᱚᱢ ᱨᱮ ᱵᱟᱯᱮ ᱚᱞᱮ ᱠᱷᱟᱱ, ᱡᱟᱦᱟᱸ ᱫᱷᱚᱨᱚᱢ ᱨᱮᱜᱮ ᱤᱫᱤ ᱥᱟᱱᱟᱭᱟ, ᱚᱱᱟ ᱨᱮᱯᱮ ᱚᱞᱮ᱾ ᱢᱮᱱᱠᱷᱟᱱ ᱦᱤᱱᱫᱩ ᱨᱮᱜᱮ ᱵᱚᱞᱚ ᱫᱟᱲᱮᱭᱟᱜᱼᱟᱭ, ᱥᱤᱠᱷ ᱨᱮᱜᱮ ᱵᱚᱞᱚ ᱫᱟᱲᱮᱭᱟᱜᱼᱟᱭ, ᱟᱨ ᱵᱳᱣᱫᱷᱚ ᱨᱮᱜᱮ ᱵᱚᱞᱚ ᱫᱟᱲᱮᱭᱟᱜᱼᱟᱭ, ᱚᱸᱰᱮ ᱜᱮᱯᱮ ᱥᱟᱢᱵᱟᱣ ᱠᱚᱣᱟ᱾ ᱛᱚ ᱮᱴᱟᱜ ᱨᱮᱫᱚ ᱵᱟᱝᱜᱮ᱾ ᱮᱴᱟᱜ ᱨᱮᱠᱷᱟᱱ ᱫᱚ ᱟᱠᱚᱣᱟᱜ ᱪᱮᱫ ᱠᱚᱪᱚᱝ ᱟᱠᱚᱣᱟᱜ ᱵᱮᱱᱤᱯᱷᱤᱴ ᱪᱟᱵᱟᱜ ᱠᱟᱱᱟ, ᱪᱮ ᱟᱠᱚᱣᱟᱜ ᱯᱮ ᱚᱪᱚᱜᱮᱫ ᱛᱟᱠᱚᱣᱟ᱾ ᱱᱚᱣᱟ ᱠᱤ ᱱᱟᱯᱟᱭᱚᱜ ᱠᱟᱱᱟ? ᱛᱚ ᱱᱚᱣᱟ ᱜᱮ, ᱱᱚᱣᱟ ᱵᱷᱤᱰᱤᱭᱳ ᱵᱮᱱᱟᱣ ᱨᱮᱭᱟᱜ ᱫᱚ ᱱᱚᱣᱟ ᱜᱮ ᱱᱮᱦᱚᱨ ᱛᱟᱦᱮᱱ ᱠᱟᱱᱟ ᱟᱨ ᱵᱟᱝ ᱞᱟᱹᱠᱛᱤ ᱠᱟᱱᱟ, ᱥᱟᱱᱟᱢ ᱟᱹᱫᱤᱵᱟᱹᱥᱤ, ᱦᱚᱨᱤᱡᱚᱱ, ST, SC, OBC ᱡᱟᱦᱟᱸᱭ ᱠᱚ ᱱᱟᱦᱟᱜ, ᱱᱩᱠᱩ ᱠᱚ ᱛᱟᱵᱚᱱ ᱪᱤᱨᱜᱟᱹᱞᱚᱜ ᱢᱟ᱾ ᱟᱨ ᱡᱮᱢᱚᱱ ᱡᱟᱦᱟᱸ ᱞᱮᱠᱟ ᱩᱱᱠᱩ ᱥᱮᱱᱥᱟᱥ ᱨᱮ ᱞᱟᱹᱜᱤᱫ ᱩᱱᱠᱩ ᱦᱚᱲ ᱞᱮᱠᱷᱟ ᱠᱚ ᱦᱤᱡᱩᱜᱼᱟ, ᱟᱵᱚᱣᱟᱜ ᱰᱟᱴᱟ ᱠᱚ ᱮᱱᱴᱨᱤᱭᱟ, ᱩᱱ ᱵᱮᱲᱟ ᱨᱮ ᱱᱩᱠᱩ ᱠᱚᱵᱚᱡ ᱫᱚᱵᱚᱱ ᱠᱚᱢᱟ, ᱟᱨ ᱵᱟᱝᱠᱷᱟᱱ ᱫᱚ ᱥᱮᱱᱥᱟᱥ ᱜᱮ ᱟᱞᱚ ᱠᱚ, ᱢᱟᱱᱮ ᱞᱮᱠᱷᱟ ᱜᱮ ᱟᱞᱚ ᱠᱚ ᱞᱮᱠᱷᱟ ᱵᱚᱱ ᱢᱟ, ᱥᱮᱱᱥᱟᱥ ᱜᱮ ᱟᱵᱚ ᱞᱟᱹᱜᱤᱫ ᱫᱚ ᱟᱞᱚ ᱦᱩᱭᱩᱜ ᱢᱟ᱾ ᱤᱧ ᱫᱚ ᱚᱱᱟᱜᱤᱧ ᱢᱮᱱᱟ᱾ ᱪᱮᱫᱟᱜ ᱡᱮ ᱟᱵᱚᱣᱟᱜ ᱡᱟᱹᱛᱤ, ᱟᱵᱚᱣᱟᱜ ᱫᱷᱚᱨᱚᱢ ᱠᱷᱚᱱ ᱡᱩᱫᱤ ᱠᱚ ᱵᱚᱧᱪᱤᱛᱚ ᱵᱚᱱᱟ, ᱮᱱᱠᱷᱟᱱ ᱟᱵᱚᱣᱟᱜ ᱪᱮᱫ ᱦᱩᱭᱱᱟ ᱱᱚᱣᱟ ᱵᱷᱟᱨᱚᱛ ᱫᱤᱥᱚᱢ ᱨᱮ ᱛᱟᱦᱮᱱ ᱞᱟᱹᱜᱤᱫ ᱛᱮ? ᱱᱚᱣᱟ ᱜᱮ ᱪᱤᱨᱜᱟᱹᱞ ᱟᱨ ᱪᱮᱛᱟᱣᱱᱟ ᱞᱟᱹᱜᱤᱫ ᱛᱮ ᱢᱤᱫ ᱵᱷᱤᱰᱤᱭᱳ ᱞᱤᱧ ᱵᱮᱱᱟᱣ ᱠᱮᱜᱼᱟ᱾ ᱟᱫᱚ ᱢᱟ ᱪᱤᱨᱜᱟᱹᱞᱚᱜ ᱛᱟᱵᱚᱱ ᱯᱮ, ᱪᱮᱛᱟᱣᱱᱟ ᱛᱟᱵᱚᱱ ᱯᱮ᱾ ᱨᱟᱥᱴᱨᱚᱯᱚᱛᱤ ᱦᱚᱸ ᱟᱵᱚᱭᱤᱡ ᱦᱚᱲ ᱜᱮ, ᱪᱤᱯ ᱢᱤᱱᱤᱥᱴᱟᱨ ᱦᱚᱸ ᱟᱵᱚᱨᱮᱱ ᱦᱚᱲ ᱜᱮ᱾ ᱛᱚ ᱟᱵᱚᱨᱮᱱ ᱦᱚᱲ ᱛᱟᱦᱮᱱ ᱛᱩᱞᱩᱡ ᱱᱚᱝᱠᱟᱱ ᱡᱟᱹᱛᱤ ᱢᱩᱪᱟᱹᱫ ᱨᱮᱭᱟᱜ ᱥᱚᱲᱚᱡᱚᱱᱛᱨᱚ ᱫᱚ ᱪᱮᱫᱟᱜ ᱪᱟᱹᱞᱩ ᱟᱠᱟᱱᱟ? ᱪᱮ ᱫᱷᱚᱨᱚᱢ ᱢᱩᱪᱟᱹᱫ ᱨᱮᱭᱟᱜ ᱥᱚᱲᱚᱡᱚᱱᱛᱨᱚ ᱫᱚ ᱪᱮᱫᱟᱜ ᱪᱟᱹᱞᱩ ᱟᱠᱟᱱᱟ? ᱱᱚᱣᱟ ᱜᱮ ᱟᱹᱰᱤ ᱫᱩᱠ ᱵᱩᱡᱷᱟᱹᱜ ᱠᱟᱱᱟ᱾ ᱢᱟ ᱡᱳᱨᱫᱤᱭᱟᱛᱮ ᱱᱮᱦᱚᱨ, ᱟᱯᱮ ᱯᱮ ᱪᱤᱨᱜᱟᱹᱞᱚᱜ ᱯᱮ, ᱪᱮᱛᱟᱱᱚᱜ ᱯᱮ, ᱱᱤᱡᱮᱨᱟᱜ ᱫᱷᱚᱨᱚᱢ ᱵᱟᱧᱪᱟᱣ ᱞᱟᱹᱜᱤᱫ ᱛᱮ ᱪᱮᱥᱴᱟᱭ ᱛᱟᱵᱚᱱ ᱢᱟ, ᱱᱤᱡᱮᱨᱟᱜ ᱡᱟᱹᱛᱤ ᱵᱟᱧᱪᱟᱣ ᱞᱟᱹᱜᱤᱫ ᱛᱮ ᱪᱮᱥᱴᱟᱭ ᱛᱟᱵᱚᱱ ᱢᱟ, ᱱᱤᱡᱮ ᱛᱮ ᱱᱤᱡᱮ ᱵᱚᱱ ᱵᱟᱧᱪᱟᱣ ᱞᱟᱹᱜᱤᱫ ᱛᱮᱵᱚᱱ ᱨᱤᱠᱟᱹᱭ ᱢᱟ᱾ ᱡᱮᱢᱚᱱ ᱱᱚᱣᱟ ᱡᱟᱦᱟᱸ ᱟᱵᱚ ᱠᱚ ᱟᱠᱨᱚᱢᱚᱱᱮᱫ ᱵᱚᱱᱟ ᱟᱹᱰᱤ ᱤᱱᱰᱟᱭᱨᱮᱠᱴ ᱛᱮ, ᱥᱮᱱᱥᱟᱥ ᱧᱩᱛᱩᱢ ᱛᱮ, ᱱᱚᱣᱟ ᱵᱚᱱ ᱠᱚᱵᱚᱡ ᱛᱟᱵᱚᱱ ᱠᱚᱢᱟ ᱟᱨ ᱵᱚᱱ ᱴᱮᱠᱟᱣ ᱫᱟᱨᱟᱢ ᱠᱚᱢᱟ᱾ ᱡᱚᱦᱟᱨ ᱜᱮ᱾